ᱵᱤᱧ ᱜᱮᱨ ᱛᱮ ᱜᱚᱡ ᱟᱠᱟᱱ ᱠᱚᱲᱟ ᱜᱤᱫᱽᱨᱟᱹ 11 ᱥᱟᱞ ᱵᱟᱫ ᱡᱤᱣᱮᱫ ᱠᱟᱛᱮ ᱨᱩᱣᱟᱹᱲ ᱮᱱᱟᱭ᱾ ᱜᱟᱛᱮ ᱠᱚ, ᱱᱚᱣᱟ ᱫᱚ ᱠᱳᱭ ᱯᱷᱤᱞᱢᱤ ᱥᱴᱳᱨᱤ ᱫᱚ ᱵᱟᱝ, ᱨᱤᱭᱮᱞ ᱞᱟᱭᱤᱯᱷ ᱨᱮᱱᱟᱜ ᱜᱷᱟᱴᱱᱟ ᱠᱟᱱᱟ᱾ ᱛᱚ ᱫᱮᱞᱟ ᱛᱮᱦᱮᱧᱟᱜ ᱱᱚᱣᱟ ᱵᱷᱤᱰᱤᱭᱳ ᱨᱮᱵᱚᱱ ᱵᱟᱲᱟᱭᱟ ᱠᱤ ᱟᱹᱠᱷᱤᱨ ᱱᱚᱝᱠᱟᱱᱟᱜ ᱜᱷᱟᱴᱱᱟ ᱚᱠᱟ ᱨᱮᱱᱟᱜ ᱠᱟᱱᱟ ᱟᱨ ᱪᱤᱠᱟᱛᱮ ᱱᱩᱱ ᱢᱟᱨᱟᱝ ᱪᱚᱢᱚᱛᱠᱟᱨ ᱦᱩᱭᱱᱟ᱾ ᱡᱚᱛᱚᱣᱟᱜ ᱡᱟᱱᱠᱟᱨᱤ ᱢᱮᱱᱟᱜᱼᱟ ᱛᱮᱦᱮᱧᱟᱜ ᱱᱚᱣᱟ ᱵᱷᱤᱰᱤᱭᱳ ᱨᱮᱜᱮ᱾ ᱰᱤᱴᱮᱞ ᱛᱮ ᱵᱟᱲᱟᱭ ᱨᱮᱱᱟᱜ ᱵᱚᱱ ᱠᱳᱥᱤᱥᱟ, ᱢᱩᱪᱟᱹᱫ ᱦᱟᱹᱵᱤᱡ ᱱᱚᱣᱟ ᱵᱷᱤᱰᱤᱭᱳ ᱨᱮ ᱵᱟᱱᱟ ᱦᱚᱲ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ, ᱢᱤᱫᱴᱮᱡ ᱠᱚᱲᱟ ᱜᱤᱫᱽᱨᱟᱹ ᱡᱟᱦᱟᱸ ᱫᱚ ᱢᱟᱛᱨᱚ 9.5 ᱥᱟᱞ ᱨᱮᱱ ᱠᱚ ᱞᱟᱹᱭᱮ ᱠᱟᱱᱟ, ᱱᱩᱭ ᱨᱮᱱ ᱟᱡ ᱵᱟᱵᱟ ᱯᱟᱫᱟᱢ, ᱡᱟᱦᱟᱸ ᱫᱚ ᱱᱩᱭ ᱠᱚᱲᱟ ᱜᱤᱫᱽᱨᱟᱹ ᱡᱟᱵ ᱵᱤᱧ ᱮ ᱜᱮᱨ ᱠᱮᱫᱮᱭᱟ, ᱩᱱᱨᱮ ᱱᱩᱭ ᱫᱚᱭ ᱜᱚᱡ ᱮᱱᱟ ᱱᱩᱭ ᱠᱚᱲᱟ ᱜᱤᱫᱽᱨᱟᱹ, ᱟᱨ ᱜᱚᱡ ᱠᱟᱛᱮ ᱱᱩᱭ ᱫᱚ ᱜᱟᱝᱜᱟ ᱱᱚᱫᱤ ᱨᱮᱠᱚ ᱟᱹᱛᱩ ᱜᱚᱫ ᱠᱟᱫᱮᱭᱟ᱾ ᱜᱟᱛᱮ ᱠᱚ, ᱜᱟᱝᱜᱟ ᱱᱚᱫᱤ ᱨᱮᱠᱚ ᱟᱹᱛᱩ ᱜᱚᱫ ᱠᱟᱫᱮᱭᱟ, ᱞᱮᱠᱤᱱ 11 ᱥᱟᱞ ᱵᱟᱫ ᱯᱷᱤᱨ ᱛᱮ ᱩᱱᱤ ᱫᱚ ᱡᱤᱣᱮᱫ ᱠᱟᱛᱮ ᱟᱠᱚᱣᱟᱜ ᱚᱲᱟᱜ ᱮ ᱯᱚᱦᱪᱟᱜ ᱠᱟᱱᱟ᱾ ᱟᱨ ᱩᱱᱤ ᱜᱤᱫᱽᱨᱟᱹ ᱫᱚᱭ ᱞᱟᱹᱭ ᱮᱫᱟ, "ᱤᱧ ᱫᱚ ᱢᱤᱫᱴᱮᱡ ᱥᱟᱫᱷᱩ ᱵᱟᱵᱟᱭ ᱵᱟᱧᱪᱟᱣ ᱠᱤᱫᱤᱧᱟ᱾" ᱜᱟᱛᱮ ᱠᱚ, ᱱᱚᱣᱟ ᱫᱚ ᱡᱟᱦᱟᱸ ᱯᱮ ᱟᱸᱡᱚᱢ ᱮᱫᱟ, ᱱᱚᱣᱟ ᱫᱚ ᱥᱤᱨᱯ ᱯᱷᱤᱞᱢᱤ ᱠᱟᱦᱟᱱᱤ ᱞᱮᱠᱟ ᱵᱩᱡᱷᱟᱹᱜ ᱠᱟᱱᱟ, ᱞᱮᱠᱤᱱ ᱵᱟᱝ, ᱱᱚᱣᱟ ᱫᱚ ᱨᱤᱭᱮᱞ ᱜᱷᱟᱴᱱᱟ ᱠᱟᱱᱟ᱾ ᱟᱨ ᱱᱚᱣᱟ ᱫᱚ ᱵᱩᱞᱚᱱᱫ ᱥᱟᱦᱟᱨ ᱨᱮᱱᱟᱜ ᱢᱤᱫᱴᱮᱡ ᱠᱟᱹᱴᱤᱡ ᱢᱟᱨᱟᱝ ᱟᱛᱳ ᱨᱮᱱᱟᱜ ᱜᱷᱟᱴᱱᱟ ᱠᱟᱱᱟ᱾ ᱞᱮᱠᱤᱱ ᱟᱹᱠᱷᱤᱨ ᱱᱤᱱ ᱢᱟᱨᱟᱝ ᱪᱚᱢᱚᱛᱠᱟᱨ ᱪᱮᱠᱟᱛᱮ ᱦᱩᱭᱱᱟ? ᱪᱮᱫ ᱥᱟᱹᱨᱤᱜᱮ ᱪᱚᱴ ᱨᱮᱱ ᱪᱟᱸᱫᱳᱣᱟᱜ ᱪᱚᱢᱚᱛᱠᱟᱨ ᱠᱟᱱᱟ, ᱥᱮ ᱠᱳᱭ ᱱᱚᱣᱟ ᱫᱚ ᱚᱱᱠᱟᱱᱟᱜ ᱟᱯᱷᱣᱟ ᱠᱟᱱᱟ? ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱱᱚᱣᱟ ᱫᱚ ᱠᱳᱭ ᱟᱯᱷᱣᱟ ᱫᱚ ᱵᱟᱝ ᱠᱟᱱᱟ, ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱨ ᱱᱤᱛᱚᱜ ᱥᱳᱥᱟᱞ ᱢᱤᱰᱤᱭᱟ ᱥᱮ ᱱᱤᱭᱩᱡᱽ ᱪᱮᱱᱮᱞ ᱨᱮᱱᱟᱜ ᱦᱟᱨᱮᱠ ᱯᱞᱮᱴᱯᱷᱚᱨᱢ ᱨᱮ ᱱᱚᱣᱟ ᱵᱷᱤᱰᱤᱭᱳ ᱟᱹᱰᱤ ᱡᱟᱹᱥᱛᱤ ᱴᱨᱮᱱᱰ ᱨᱮ ᱢᱮᱱᱟᱜᱼᱟ᱾ ᱟᱭᱢᱟ ᱜᱟᱱ ᱦᱚᱲ ᱥᱳᱥᱟᱞ ᱢᱤᱰᱤᱭᱟ ᱨᱮᱠᱚ ᱥᱮᱭᱟᱨ ᱮᱫᱟ ᱟᱨ ᱠᱚ ᱢᱮᱱ ᱮᱫᱟ ᱠᱤ 11 ᱥᱟᱞ ᱵᱟᱫ ᱢᱤᱫᱴᱮᱡ ᱠᱚᱲᱟ ᱜᱤᱫᱽᱨᱟᱹ ᱡᱤᱣᱮᱫ ᱠᱟᱛᱮ ᱨᱩᱣᱟᱹᱲ ᱮᱱᱟ, ᱡᱟᱦᱟᱸᱭ ᱫᱚ ᱵᱤᱧ ᱮ ᱜᱮᱨ ᱞᱮᱫᱮᱭᱟ᱾ ᱞᱮᱠᱤᱱ ᱜᱟᱛᱮ ᱠᱚ, ᱡᱟᱦᱟᱸ ᱱᱚᱣᱟ ᱜᱷᱟᱴᱱᱟ ᱜᱷᱟᱴᱟᱣ ᱠᱟᱱᱟ, ᱪᱮᱫ ᱥᱟᱹᱨᱤᱜᱮ ᱱᱚᱝᱠᱟ ᱦᱩᱭ ᱜᱚᱫ ᱞᱮᱱᱟ? ᱫᱮᱞᱟ ᱰᱤᱴᱮᱞ ᱛᱮᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱞᱟᱦᱟ ᱡᱟᱢᱟᱱᱟ ᱨᱮᱫᱚ ᱡᱟᱦᱟᱸᱭ ᱤᱱᱥᱟᱱ ᱟᱜᱟᱨ ᱵᱤᱧ ᱮ ᱜᱮᱨ ᱠᱮᱫᱮᱭᱟ ᱟᱨ ᱩᱱᱤᱭ ᱜᱚᱡ ᱮᱱᱟ, ᱢᱮᱱᱠᱷᱟᱱ ᱱᱮᱛᱟᱨ ᱞᱮᱠᱟ ᱡᱟᱦᱟᱸ ᱫᱚ ᱨᱟᱯᱟᱜ ᱟᱨ ᱛᱚᱯᱟ ᱫᱚ ᱵᱟᱠᱚ ᱛᱚᱯᱟᱭᱮᱫ ᱠᱚ ᱛᱟᱦᱮᱱᱟ, ᱩᱱᱠᱩ ᱫᱚ ᱜᱟᱰᱟ ᱨᱮᱠᱚ ᱟᱹᱛᱩ ᱜᱚᱜ ᱠᱚ ᱠᱟᱱ ᱛᱟᱦᱮᱱᱟ᱾ ᱱᱤᱛ ᱦᱚᱸ ᱟᱵᱚᱣᱟᱜ ᱡᱷᱟᱲᱠᱷᱚᱸᱰ ᱨᱮᱱᱟᱜ ᱟᱵᱚᱣᱟᱜ ᱥᱟᱱᱛᱟᱞ ᱥᱚᱢᱟᱡᱽ ᱨᱮ ᱱᱚᱝᱠᱟᱱᱟᱜ ᱯᱨᱚᱛᱷᱟ ᱟᱵᱚ ᱵᱚᱱ ᱧᱮᱞ ᱧᱟᱢᱮᱫ ᱜᱮᱭᱟ, ᱡᱟᱦᱟᱸ ᱨᱮᱫᱚ ᱟᱜᱟᱨ ᱡᱟᱦᱟᱸᱭ ᱦᱚᱲ ᱵᱤᱧ ᱮ ᱜᱮᱨ ᱠᱮᱫᱮᱭᱟ, ᱢᱮᱱᱠᱷᱟᱱ ᱛᱚ ᱩᱱᱤ ᱫᱚ ᱜᱚᱡ ᱮᱱᱟᱭ, ᱢᱮᱱᱠᱷᱟᱱ ᱫᱚ ᱜᱟᱰᱟ ᱨᱮᱠᱚ ᱟᱹᱛᱩ ᱜᱚᱜ ᱠᱚ ᱠᱟᱱᱟ᱾ ᱪᱮᱫᱟᱜ ᱥᱮ ᱩᱱᱤᱭᱟᱜ ᱡᱟᱦᱟᱸ ᱛᱤᱱᱟᱹᱜ ᱰᱚᱠᱩᱢᱮᱱᱴᱥ ᱛᱟᱦᱮᱱᱟ, ᱚᱱᱟ ᱠᱚ ᱵᱷᱮᱡᱟ ᱜᱚᱫ ᱠᱚ ᱠᱟᱱᱟ ᱟᱨ ᱜᱟᱰᱟ ᱨᱮᱠᱚ ᱟᱹᱛᱩ ᱜᱚᱫ ᱠᱚ ᱠᱟᱱᱟ᱾ ᱱᱚᱝᱠᱟ ᱟᱭᱢᱟ ᱜᱟᱱ ᱟᱵᱚᱣᱟᱜ ᱥᱟᱱᱛᱷᱟᱞᱤ ᱯᱷᱤᱞᱢ ᱨᱮᱦᱚᱸ ᱵᱚᱱ ᱧᱮᱞ ᱪᱩᱠᱟᱹᱣ ᱠᱟᱜᱼᱟ᱾ ᱞᱮᱠᱤᱱ ᱱᱚᱣᱟ ᱫᱚ ᱯᱷᱤᱞᱢ ᱨᱮᱱᱟᱜ ᱫᱚ ᱵᱟᱝ, ᱨᱤᱭᱮᱞ ᱜᱷᱟᱴᱱᱟ ᱠᱟᱱᱟ᱾ ᱟᱨ 11 ᱥᱟᱞ ᱵᱟᱫ ᱩᱱᱤ ᱫᱤᱯᱚᱠ ᱣᱟᱯᱟᱥ ᱚᱲᱟᱜ ᱮ ᱨᱩᱣᱟᱹᱲ ᱮᱱᱟ᱾ ᱜᱟᱛᱮ ᱠᱚ, ᱫᱮᱞᱟ ᱵᱚᱱ ᱵᱟᱲᱟᱭᱟ ᱠᱤ ᱟᱹᱠᱷᱤᱨ ᱱᱚᱝᱠᱟ ᱪᱤᱠᱟᱛᱮ ᱦᱩᱭ ᱫᱟᱲᱮ ᱞᱮᱱᱟ? ᱪᱮᱫ ᱪᱚᱴᱨᱮᱱ ᱪᱟᱸᱫᱳᱣᱟᱜ ᱥᱟᱹᱨᱤᱜᱮ ᱪᱚᱢᱚᱛᱠᱟᱨ ᱠᱟᱱᱟ? ᱜᱟᱛᱮ ᱠᱚ, ᱪᱚᱴᱨᱮᱱ ᱪᱟᱸᱫᱳᱣᱟᱜ ᱪᱚᱢᱚᱛᱠᱟᱨ ᱠᱮ ᱵᱟᱨᱮ ᱛᱮᱫᱚ ᱟᱵᱚ ᱵᱟᱵᱚᱱ ᱜᱟᱞᱢᱟᱨᱟᱣ ᱫᱟᱲᱮᱭᱟᱜᱼᱟ, ᱪᱮᱫᱟᱜ ᱥᱮ ᱟᱵᱚ ᱴᱷᱮᱱ ᱩᱱᱟᱹᱜ ᱱᱚᱞᱮᱡᱽ ᱵᱟᱹᱱᱩᱜᱼᱟ᱾ ᱞᱮᱠᱤᱱ ᱥᱟᱭᱮᱱᱥ ᱡᱟᱦᱟᱸᱭ ᱢᱮᱱᱫᱟ, ᱚᱱᱟ ᱠᱮ ᱦᱤᱥᱟᱹᱵ ᱥᱮ ᱫᱮᱞᱟ ᱵᱟᱲᱟᱭ ᱨᱮᱱᱟᱜ ᱵᱚᱱ ᱠᱳᱥᱤᱥᱟ᱾ ᱫᱟᱨᱟᱥᱚᱞ ᱡᱟᱦᱟᱸ ᱛᱤᱱᱟᱹᱜ ᱜᱮ ᱥᱱᱮᱠ ᱮᱠᱥᱯᱟᱨᱴ ᱢᱮᱱᱟᱜ ᱠᱚᱣᱟ, ᱩᱱᱠᱩᱣᱟᱜ ᱠᱮᱦᱱᱟ ᱫᱚ ᱢᱮᱱᱟᱜᱼᱟ ᱠᱤ ᱡᱟᱦᱟᱸ ᱛᱤᱱᱟᱹᱜ ᱜᱮ ᱵᱤᱧ ᱢᱮᱱᱟᱜ ᱠᱚᱣᱟ, ᱟᱵᱚᱣᱟᱜ ᱡᱟᱦᱟᱸ ᱛᱤᱱᱟᱹᱜ ᱜᱮ ᱵᱤᱧ ᱢᱮᱱᱟᱜ ᱠᱚᱣᱟ ᱵᱷᱟᱨᱚᱛ ᱨᱮ, ᱡᱚᱛᱚ ᱵᱤᱧ ᱫᱚ ᱵᱷᱮᱱᱚᱢᱟᱥ ᱫᱚ ᱵᱟᱹᱱᱩᱜ ᱠᱚᱣᱟ, ᱡᱚᱛᱚ ᱵᱤᱧ ᱡᱟᱦᱨᱤᱞᱟ ᱫᱚ ᱵᱟᱹᱱᱩᱜ ᱠᱚᱣᱟ᱾ ᱠᱩᱪ ᱠᱩᱪ ᱵᱤᱧ ᱢᱮᱱᱟᱜ ᱠᱚᱣᱟ ᱡᱟᱦᱟᱸ ᱫᱚ ᱡᱟᱦᱨᱤᱞᱟ ᱢᱮᱱᱟᱜ ᱠᱚᱣᱟ, ᱟᱨ ᱩᱱᱠᱩ ᱡᱟᱦᱨᱤᱞᱟ ᱵᱤᱧ ᱟᱜᱟᱨ ᱡᱟᱦᱟᱸᱭ ᱤᱱᱥᱟᱱᱮ ᱜᱮᱨ ᱠᱮᱫᱮᱭᱟ, ᱢᱮᱱᱠᱷᱟᱱ ᱩᱱᱤ ᱫᱚ ᱜᱚᱡᱚᱜ ᱛᱟᱭ ᱜᱮᱛᱟᱭᱟ᱾ ᱞᱮᱠᱤᱱ ᱚᱱᱟ ᱦᱚᱸ ᱠᱚᱱᱰᱤᱥᱚᱱ ᱯᱚᱨᱮ ᱰᱤᱯᱮᱱᱰ ᱫᱟ᱾ ᱡᱟᱦᱟᱸ ᱛᱤᱱᱟᱹᱜ ᱠᱷᱟᱛᱟᱨᱱᱟᱠ ᱟᱨ ᱡᱟᱦᱨᱤᱞᱟ ᱵᱤᱧ ᱜᱮ ᱛᱟᱦᱮᱱᱟᱭ, ᱞᱮᱠᱤᱱ ᱟᱜᱟᱨ ᱩᱱᱤ ᱵᱤᱧ, ᱟᱜᱟᱨ ᱢᱟᱱ ᱞᱮᱛᱮ ᱦᱮᱸ ᱠᱤ ᱡᱟᱦᱟᱸᱭ ᱦᱚᱲ ᱜᱮᱨᱮ ᱠᱷᱚᱱ ᱞᱟᱦᱟᱨᱮ ᱟᱜᱟᱨ ᱡᱟᱦᱟᱱᱤᱡ ᱮ ᱡᱚᱢ ᱠᱟᱫᱮᱭᱟ, ᱢᱮᱱᱠᱷᱟᱱ ᱩᱱᱤ ᱴᱷᱮᱡ ᱵᱤᱥ ᱨᱮᱱᱟᱜ ᱢᱟᱛᱨᱟ ᱠᱚᱢ ᱛᱟᱦᱮᱱ ᱠᱟᱱᱟ᱾ ᱡᱮᱭᱥᱮ ᱠᱤ 20 ᱢᱤᱞᱤᱜᱨᱟᱢ ᱦᱟᱹᱨᱤᱡ ᱟᱜᱟᱨ ᱡᱟᱦᱟᱸᱭ ᱤᱱᱥᱟᱱ ᱴᱷᱮᱡ ᱵᱤᱥ ᱟᱜᱟᱨ ᱤᱱᱡᱮᱠᱴ ᱠᱮᱫᱟ, ᱢᱮᱱᱠᱷᱟᱱ ᱛᱚ ᱩᱱᱤ ᱤᱱᱥᱟᱱ ᱫᱚ ᱵᱟᱭ ᱵᱟᱧᱪᱟᱣ ᱫᱟᱲᱮᱭᱟᱜᱼᱟ᱾ ᱞᱮᱠᱤᱱ ᱥᱱᱮᱠ ᱮᱠᱥᱯᱟᱨᱴ ᱟᱜ ᱠᱮᱦᱱᱟ ᱢᱮᱱᱟᱜᱼᱟ ᱠᱤ ᱡᱟᱦᱟᱸᱭ ᱵᱤᱧ ᱢᱮᱱᱟᱜ ᱠᱚᱣᱟ, ᱡᱟᱦᱟᱸ ᱠᱚᱵᱨᱟ, ᱡᱟᱦᱟᱸ ᱫᱚ ᱟᱵᱚ ᱵᱚᱱ ᱢᱮᱱ ᱫᱟᱲᱮᱭᱟᱠᱚᱣᱟ ᱟᱭᱟᱝ ᱵᱤᱧ, ᱩᱱᱠᱩ ᱡᱟᱦᱟᱸ ᱠᱚ ᱵᱟᱭᱤᱴ ᱛᱟᱦᱮᱱᱟ, 80% ᱵᱟᱭᱤᱴ ᱩᱱᱠᱩᱣᱟᱜ ᱯᱷᱚᱞᱥ ᱵᱟᱭᱤᱴ ᱦᱩᱭ ᱫᱟᱲᱮᱭᱟᱜᱼᱟ᱾ 80% ᱵᱟᱭᱤᱴ ᱩᱱᱠᱩᱣᱟᱜ ᱯᱷᱚᱞᱥ ᱵᱟᱭᱤᱴ ᱦᱩᱭ ᱫᱟᱲᱮᱭᱟᱜᱼᱟ᱾ ᱟᱨ ᱡᱟᱦᱟᱸ ᱟᱵᱚ ᱨᱟᱥᱮᱞ ᱵᱟᱭᱯᱟᱨ, ᱡᱟᱦᱟᱸ ᱠᱚ ᱥᱟᱱᱟᱢ ᱠᱚ ᱠᱷᱟᱛᱟᱨᱱᱟᱠ ᱵᱤᱧ ᱵᱚᱱ ᱢᱮᱛᱟ ᱠᱚ ᱠᱟᱱᱟ, ᱱᱩᱠᱩ ᱦᱚᱸ 20% ᱯᱷᱚᱞᱥ ᱵᱟᱭᱤᱴ ᱫᱟᱲᱮᱭᱟᱜᱼᱟ ᱠᱚ᱾ ᱢᱮᱱ ᱫᱟᱲᱮᱭᱟᱜᱼᱟ ᱵᱚᱱ, ᱠᱟᱵᱷᱤ ᱠᱟᱵᱷᱟᱨ ᱱᱩᱠᱩ ᱫᱚ ᱚᱱᱠᱟ ᱠᱚ ᱜᱮᱨ ᱠᱚ ᱛᱟᱦᱮᱱᱟ ᱡᱟᱦᱟᱸᱭ ᱦᱚᱲ, ᱡᱟᱦᱟᱸ ᱫᱚ ᱵᱤᱥ ᱜᱮ ᱵᱟᱠᱚ ᱟᱲᱟᱜ ᱫᱟᱲᱮᱭᱟᱜᱼᱟ᱾ ᱟᱨ ᱱᱚᱣᱟ ᱠᱟᱨᱚᱱ ᱛᱮᱜᱮ ᱡᱟᱦᱟᱸ ᱟᱵᱚᱨᱮᱱ ᱚᱡᱷᱟ ᱡᱟᱦᱟᱸᱭ ᱜᱩᱨᱩ ᱢᱮᱱᱟᱜ ᱠᱚᱣᱟ, ᱩᱱᱠᱩ ᱫᱚ ᱟᱠᱚ ᱡᱷᱟᱲ ᱠᱟᱛᱮ ᱠᱚ ᱵᱮᱥ ᱫᱟᱲᱮᱭᱟᱠᱚᱣᱟ, ᱪᱮᱫᱟᱜ ᱥᱮ ᱩᱱᱠᱩ ᱴᱷᱮᱱ ᱵᱷᱮᱱᱚᱢᱟᱥ ᱜᱮ ᱥᱮ ᱡᱟᱦᱮᱨ ᱜᱮ ᱩᱱᱟᱹᱜ ᱡᱟᱹᱥᱛᱤ ᱵᱟᱠᱚ ᱤᱱᱡᱮᱠᱴ ᱫᱟᱲᱮᱭᱟᱜ ᱠᱟᱱᱟ᱾ ᱛᱚ ᱱᱚᱣᱟ ᱡᱟᱦᱟᱸ ᱜᱷᱟᱴᱱᱟ ᱦᱩᱭ ᱜᱚᱛᱮ ᱞᱮᱱᱟ, ᱱᱚᱝᱠᱟ ᱦᱩᱭ ᱜᱚᱛᱮ ᱞᱮᱱᱟ ᱠᱤ ᱡᱟᱦᱟᱸᱭ ᱩᱱᱤ ᱠᱚᱲᱟ ᱜᱤᱫᱽᱨᱟᱹ ᱢᱟᱛᱨᱚ 9.5 ᱥᱟᱞ ᱨᱮ ᱛᱟᱦᱮᱸ ᱞᱮᱱᱟ, ᱡᱟᱵ ᱩᱱᱤ ᱵᱤᱧ ᱮ ᱜᱮᱨ ᱠᱮᱫᱮᱭᱟ, ᱵᱤᱧ ᱜᱮᱨ ᱠᱟᱛᱮ ᱩᱱᱤ ᱴᱷᱮᱱ ᱠᱚᱢ ᱡᱟᱦᱟᱨ ᱮ ᱤᱱᱡᱮᱠᱴ ᱜᱚᱛᱮ ᱞᱮᱫᱟ, ᱟᱨ ᱠᱚᱢ ᱡᱟᱦᱟᱨ ᱤᱱᱡᱮᱠᱴ ᱠᱟᱛᱮ ᱡᱟᱦᱟᱸ ᱛᱤᱱᱟᱹᱜ ᱦᱚᱲ ᱠᱚ ᱛᱟᱦᱮᱸ ᱞᱮᱱᱟ, ᱩᱱᱠᱩ ᱠᱚ ᱵᱩᱡᱷᱟᱹᱣ ᱠᱮᱫᱟ ᱠᱤ ᱱᱩᱭᱟᱜ ᱡᱤᱣᱤ ᱪᱟᱞᱟᱣ ᱮᱱᱟ᱾ ᱟᱨ ᱡᱤᱣᱤ ᱪᱟᱞᱟᱣᱮᱱ ᱠᱟᱨᱚᱱ ᱛᱮᱜᱮ ᱩᱱᱤ ᱫᱚ ᱢᱤᱫᱴᱮᱱ ᱜᱚᱝᱜᱟ ᱱᱚᱫᱤ ᱡᱟᱦᱟᱸ ᱩᱱᱠᱩ ᱥᱩᱨ ᱨᱮᱜᱮ ᱛᱟᱦᱮᱸ ᱞᱮᱱᱟ, ᱟᱨ ᱚᱱᱟ ᱤᱭᱟᱹ ᱨᱮᱠᱚ ᱟᱹᱛᱩ ᱜᱚᱫ ᱠᱟᱫᱮᱭᱟ᱾ ᱞᱮᱠᱤᱱ ᱢᱤᱫᱴᱮᱱ ᱥᱟᱫᱷᱩ ᱵᱟᱵᱟ, ᱡᱟᱦᱟᱸ ᱫᱚ ᱟᱵᱚ ᱯᱷᱤᱞᱢ ᱨᱮᱵᱚᱱ ᱧᱮᱞ ᱠᱟᱜ ᱠᱚᱣᱟ ᱟᱨ ᱨᱤᱭᱮᱞ ᱞᱟᱭᱤᱯᱷ ᱨᱮᱦᱚᱸ ᱟᱵᱚ ᱵᱚᱱ ᱧᱮᱞ ᱠᱟᱜ ᱠᱚᱣᱟ, ᱚᱱᱠᱟ ᱜᱮ ᱢᱤᱫᱴᱮᱱ ᱥᱟᱫᱷᱩ ᱵᱟᱵᱟᱭ ᱛᱟᱦᱮᱸ ᱞᱮᱱᱟ ᱟᱨ ᱩᱱᱤᱭ ᱧᱮᱞ ᱠᱮᱫᱮᱭᱟ ᱠᱤ ᱩᱱᱤ ᱜᱤᱫᱽᱨᱟᱹᱣᱟᱜ ᱢᱟᱛᱨᱚ 9.5-10 ᱥᱟᱞ ᱨᱮ ᱛᱟᱦᱮᱸ ᱞᱮᱱᱟ, ᱩᱱᱤᱭᱟᱜ ᱥᱟᱦᱮᱫ ᱛᱷᱚᱲᱟ ᱛᱷᱚᱲᱟ ᱪᱟᱞᱟᱜ ᱠᱟᱱ ᱛᱟᱦᱮᱱ ᱜᱮᱭᱟ᱾ ᱪᱮᱫᱟᱜ ᱥᱮ ᱠᱚᱢᱟ, ᱢᱤᱫᱴᱮᱡ ᱚᱱᱠᱟᱱᱟᱜ ᱥᱴᱮᱡᱽ ᱠᱟᱱᱟ, ᱟᱜᱟᱨ ᱡᱟᱦᱟᱸᱭ ᱤᱱᱥᱟᱱ ᱠᱚᱢᱟ ᱨᱮ ᱪᱟᱞᱟᱣ ᱮᱱᱟᱭ, ᱢᱮᱱᱠᱷᱟᱱ ᱟᱵᱚ ᱱᱚᱨᱢᱟᱞ ᱤᱱᱥᱟᱱ ᱫᱚ ᱵᱟᱵᱚᱱ ᱵᱟᱲᱟᱭ ᱫᱟᱲᱮᱭᱟᱜᱼᱟ ᱠᱤ ᱩᱱᱤ ᱡᱤᱣᱮᱫ ᱜᱮᱭᱟᱭ ᱥᱮ ᱜᱚᱡ ᱜᱮᱭᱟᱭ᱾ ᱪᱮᱫᱟᱜ ᱥᱮ ᱩᱱᱠᱩᱣᱟᱜ ᱥᱟᱦᱮᱸᱫ ᱱᱟ ᱠᱮ ᱵᱟᱨᱟᱵᱟᱨ ᱪᱟᱞᱟᱜ ᱠᱟᱱᱟ, ᱩᱱᱠᱩᱣᱟᱜ ᱡᱟᱦᱟᱸ ᱱᱟᱵᱥ ᱦᱩᱭᱩᱜ ᱠᱟᱱᱟ, ᱡᱟᱦᱟᱸ ᱟᱵᱚ ᱱᱟᱞᱟ ᱵᱚᱱ ᱢᱮᱛᱟᱜ ᱠᱟᱱᱟ, ᱚᱱᱟ ᱦᱚᱸ ᱱᱟ ᱠᱮ ᱵᱟᱨᱟᱵᱟᱨ ᱪᱟᱞᱟᱜ ᱠᱟᱱᱟ᱾ ᱟᱵᱚ ᱟᱱᱫᱟᱡᱟ ᱫᱚ ᱢᱩᱥᱠᱤᱞ ᱜᱮᱭᱟ᱾ ᱛᱚ ᱠᱟᱹᱭ ᱵᱟᱨ ᱱᱚᱝᱠᱟ ᱦᱩᱭᱩᱜ ᱠᱟᱱᱟ, ᱟᱨ ᱱᱚᱜᱼᱚ ᱱᱚᱣᱟ ᱠᱟᱨᱚᱱ ᱛᱮᱜᱮ ᱟᱭᱢᱟ ᱜᱟᱱ ᱦᱚᱲ ᱫᱚᱠᱚ ᱟᱹᱛᱩ ᱠᱚ ᱛᱟᱦᱮᱱᱟ, ᱛᱟᱠᱤ ᱩᱱᱠᱩ ᱫᱚᱠᱚ ᱡᱤᱣᱮᱫ ᱨᱩᱣᱟᱹᱲᱚᱜ ᱛᱟᱦᱮᱱᱟ᱾ ᱞᱮᱠᱤᱱ ᱜᱟᱛᱮ ᱠᱚ, ᱪᱮᱫ ᱥᱟᱹᱨᱤ ᱜᱮ ᱜᱟᱰᱟ ᱨᱮ ᱟᱹᱛᱩ ᱛᱮ ᱦᱚᱲ, ᱢᱚᱛᱞᱚᱵ ᱵᱤᱧ ᱜᱮᱨ ᱦᱚᱲ ᱠᱚ ᱡᱤᱣᱮᱫ ᱨᱩᱣᱟᱹᱲᱚᱜᱼᱟ? ᱱᱚᱣᱟ ᱫᱚ ᱢᱤᱫᱴᱮᱡ ᱢᱤᱛᱷ ᱦᱩᱭ ᱫᱟᱲᱮᱭᱟᱜᱼᱟ, ᱱᱚᱣᱟ ᱫᱚ ᱥᱟᱪᱟᱭ ᱫᱚ ᱵᱟᱝ ᱠᱟᱱᱟ᱾ ᱞᱮᱠᱤᱱ ᱡᱟᱵ ᱟᱜᱟᱨ ᱢᱟᱱ ᱞᱮᱛᱮ ᱡᱟᱦᱟᱸᱭ ᱦᱚᱲᱮ ᱜᱮᱨ ᱠᱮᱫᱮᱭᱟ, ᱵᱤᱧ ᱮ ᱜᱮᱨ ᱠᱮᱫᱮᱭᱟ, ᱠᱚᱢ ᱜᱮ ᱩᱱᱤ ᱴᱷᱮᱡ ᱡᱟᱦᱟᱨ ᱮ ᱤᱱᱡᱮᱠᱴ ᱠᱮᱫᱟ, ᱟᱨ ᱡᱟᱦᱟᱨ ᱤᱱᱡᱮᱠᱴ ᱠᱟᱛᱮ ᱵᱟᱫ ᱟᱜᱟᱨ ᱩᱱᱤ ᱵᱟᱭ, ᱢᱚᱛᱞᱚᱵ, ᱡᱟᱫᱟ ᱵᱮᱦᱳᱥ ᱱᱟᱭ, ᱠᱚᱢᱟ ᱨᱮ ᱪᱟᱞᱟᱣ ᱪᱩᱠᱟᱹᱣ ᱱᱟᱭ, ᱞᱮᱠᱤᱱ ᱟᱵᱚ ᱦᱚᱲ, ᱟᱵᱚ ᱴᱷᱮᱡ ᱩᱱᱟᱹᱜ ᱡᱟᱸᱪ ᱨᱮᱱᱟᱜ ᱡᱟᱦᱟᱸ ᱩᱯᱠᱚᱨᱚᱱ ᱵᱟᱝ ᱛᱟᱦᱮᱱ ᱠᱟᱱᱟ, ᱡᱟᱦᱟᱸ ᱣᱟᱡᱟ ᱛᱮ ᱟᱵᱚ ᱵᱚᱱ ᱵᱩᱡᱷᱟᱹᱣ ᱫᱟᱲᱮᱭᱟᱜᱼᱟ ᱠᱤ ᱩᱱᱤ ᱫᱚ ᱜᱚᱡ ᱮᱱᱟ, ᱟᱨ ᱩᱱᱤ ᱫᱚ ᱜᱟᱰᱟ ᱨᱮᱠᱚ ᱟᱹᱛᱩ ᱜᱚᱫ ᱠᱚ ᱠᱟᱱᱟ᱾ ᱟᱨ ᱠᱟᱵᱷᱤ ᱡᱟᱦᱟᱸ ᱜᱟᱰᱟ ᱨᱮᱠᱚ ᱟᱹᱛᱩ ᱠᱟᱱᱟ, ᱜᱟᱰᱟ ᱨᱮ ᱟᱵᱚᱣᱟᱜ ᱡᱟᱦᱟᱸ RBC ᱛᱟᱦᱮᱱ ᱠᱟᱱᱟ, ᱡᱟᱦᱟᱸ ᱫᱚ ᱟᱵᱚ RBC ᱟᱨ WBC ᱵᱚᱱ ᱢᱮᱛᱟᱜ ᱠᱟᱱᱟ᱾ ᱛᱚ WBC ᱫᱚ ᱟᱵᱚᱣᱟᱜ ᱥᱚᱨᱤᱨ ᱨᱮᱱᱟᱜ ᱢᱤᱫᱴᱮᱡ ᱚᱱᱠᱟᱱᱟᱜ ᱪᱤᱡᱽ ᱛᱟᱦᱮᱱ ᱠᱟᱱᱟ, ᱚᱱᱠᱟᱱᱟᱜ, ᱢᱚᱛᱞᱚᱵ, WBC ᱫᱚ ᱡᱟᱦᱟᱸ ᱟᱵᱚ ᱵᱚᱱ ᱢᱮᱛᱟᱜ ᱠᱟᱱᱟ ᱦᱳᱣᱟᱭᱤᱴ ᱵᱞᱟᱰ ᱥᱮᱞ, ᱚᱱᱟ ᱫᱚ ᱟᱵᱚ ᱵᱤᱢᱟᱨᱤ ᱡᱟᱦᱮᱨ ᱠᱷᱚᱱ ᱛᱟᱯᱟᱢ ᱨᱮᱱᱟᱜ ᱥᱚᱠᱛᱤ ᱮᱢᱟᱵᱚᱱ ᱠᱟᱱᱟ᱾ ᱡᱟᱵ ᱜᱟᱰᱟ ᱨᱮ ᱟᱜᱟᱨ ᱡᱟᱦᱟᱸᱭ ᱤᱱᱥᱟᱱ ᱠᱚ ᱟᱹᱛᱩ ᱜᱚᱫ ᱠᱚ ᱠᱟᱱᱟ, ᱛᱚ ᱩᱱ ᱥᱚᱢᱚᱭ ᱫᱚ ᱚᱱᱟᱨᱮ ᱯᱚᱞᱤᱭᱩᱥᱚᱱ ᱟᱹᱰᱤ ᱠᱚᱢ ᱛᱟᱦᱮᱱ ᱠᱟᱱᱟ, ᱟᱨ ᱯᱚᱞᱤᱭᱩᱥᱚᱱ ᱠᱚᱢ ᱛᱟᱦᱮᱱ ᱠᱮ ᱠᱟᱨᱚᱱ ᱛᱮ RBC ᱩᱱᱨᱮ ᱯᱟᱣᱟᱨ ᱮ ᱧᱟᱢ ᱮᱫᱟ, ᱟᱨ ᱚᱱᱟ ᱡᱟᱦᱟᱸ ᱡᱟᱦᱮᱨ ᱟᱜᱟᱨ ᱛᱷᱚᱲᱟ ᱵᱚᱦᱩᱛ ᱜᱮ ᱛᱟᱦᱮᱱᱟ, ᱛᱚ ᱚᱱᱟ ᱡᱟᱦᱟᱨ ᱨᱮᱱᱟᱜ ᱢᱟᱛᱨᱟ ᱵᱟᱹᱭ ᱵᱟᱹᱭ ᱛᱮ ᱠᱷᱟᱛᱚᱢ ᱫᱟᱲᱮᱭᱟᱜᱼᱟ᱾ ᱛᱚ ᱱᱚᱜᱼᱚᱭ ᱱᱚᱝᱠᱟ ᱛᱮ ᱦᱚᱲ ᱠᱚ ᱡᱤᱣᱮᱫ ᱨᱩᱣᱟᱹᱲᱚᱜ ᱠᱟᱱᱟ, ᱟᱨ ᱱᱚᱜᱼᱚᱭ ᱱᱚᱣᱟ ᱠᱟᱱ ᱜᱮᱭᱟ ᱥᱟᱪᱟᱭ ᱫᱚ᱾ ᱥᱟᱭᱮᱱᱥ ᱫᱚ ᱱᱚᱣᱟ ᱪᱤᱡᱽ ᱜᱮ ᱞᱟᱹᱭ ᱟᱵᱚᱱ ᱠᱟᱱᱟᱭ᱾ ᱞᱮᱠᱤᱱ ᱜᱟᱛᱮ ᱠᱚ, ᱟᱯᱮᱭᱟᱜ ᱚᱯᱤᱱᱤᱭᱚᱱ ᱪᱮᱫ ᱢᱮᱱᱟᱜᱼᱟ? ᱟᱯᱮ ᱪᱮᱫ ᱯᱮ ᱵᱟᱲᱟᱭ ᱛᱟᱵᱚᱱᱟ? ᱟᱯᱮ ᱡᱷᱟᱲᱠᱷᱚᱸᱰ ᱠᱷᱚᱱ ᱚᱠᱟᱴᱟᱜ ᱡᱤᱞᱟ ᱠᱷᱚᱱ ᱱᱚᱣᱟ ᱵᱷᱤᱰᱤᱭᱳ ᱯᱮ ᱧᱮᱞ ᱮᱫᱟ, ᱟᱨ ᱟᱯᱮ ᱟᱜᱟᱨ ᱡᱟᱦᱟᱸᱭ ᱤᱱᱥᱟᱱ ᱚᱸᱰᱮ ᱟᱯᱮ ᱟᱛᱳ ᱥᱩᱨ ᱨᱮ ᱵᱤᱧ ᱜᱮᱨ ᱛᱮᱠᱚ ᱜᱚᱡᱚᱜ ᱠᱟᱱᱟ, ᱛᱚ ᱩᱱᱠᱩ ᱯᱮ ᱪᱮᱠᱟᱭᱮᱫ ᱠᱚᱣᱟ? ᱛᱚ ᱱᱚᱣᱟ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱵᱟᱲᱟᱭ ᱦᱚᱪᱚ ᱵᱚᱱᱟ᱾ ᱵᱟᱠᱤ ᱜᱟᱛᱮ ᱠᱚ, ᱱᱤᱛᱚᱜ ᱫᱟᱜ ᱫᱤᱱ ᱠᱟᱱᱟ, ᱱᱚᱣᱟ ᱴᱟᱭᱤᱢ ᱨᱮ ᱡᱟᱦᱟᱸ ᱵᱤᱧ ᱢᱮᱱᱟᱜ ᱠᱚᱣᱟ ᱟᱹᱰᱤ ᱡᱟᱹᱥᱛᱤ ᱮᱠᱴᱤᱵᱷ ᱢᱮᱱᱟᱜ ᱠᱚᱣᱟ, ᱟᱨ ᱱᱩᱠᱩ ᱠᱷᱚᱱ ᱵᱟᱧᱪᱟᱜ ᱨᱮᱱᱟᱜ ᱟᱭᱢᱟ ᱜᱟᱱ ᱩᱯᱟᱹᱭ ᱢᱮᱱᱟᱜᱼᱟ᱾ ᱩᱯᱟᱹᱭ ᱢᱮᱱᱟᱜᱼᱟ, ᱥᱤᱨᱯ ᱩᱯᱟᱹᱭ ᱢᱮᱱᱟᱜᱼᱟ ᱜᱟᱛᱮ ᱠᱚ᱾ ᱵᱟᱧᱪᱟᱣ ᱫᱚ ᱫᱟᱲᱮᱭᱟᱜ ᱵᱚᱱ ᱥᱮ ᱵᱟᱝ, ᱱᱚᱣᱟ ᱫᱚ ᱯᱚᱥᱤᱵᱤᱞᱤᱴᱤ ᱵᱟᱹᱱᱩᱜᱼᱟ, ᱞᱮᱠᱤᱱ ᱱᱩᱠᱩ ᱠᱷᱚᱱ ᱵᱟᱧᱪᱟᱜ ᱨᱮᱱᱟᱜ ᱛᱷᱚᱲᱟ ᱵᱚᱦᱩᱛ ᱵᱚᱱ ᱩᱯᱟᱹᱭ ᱫᱟᱲᱮᱭᱟᱜᱼᱟ᱾ ᱡᱟᱦᱟᱸ ᱥᱮᱫ ᱜᱮ ᱚᱲᱟᱜ ᱠᱷᱚᱱ ᱵᱟᱦᱨᱮ ᱯᱮ ᱩᱰᱩᱠᱚᱜᱼᱟ, ᱴᱚᱨᱪ ᱞᱮᱠᱟᱛᱮ ᱩᱰᱩᱠᱚᱜ ᱛᱟᱵᱚᱱ ᱯᱮ, ᱴᱷᱮᱸᱜᱟ ᱞᱮᱠᱟᱛᱮ ᱩᱰᱩᱠᱚᱜ ᱛᱟᱵᱚᱱ ᱯᱮ, ᱟᱣᱟᱡᱽ ᱠᱟᱛᱮ ᱩᱰᱩᱠᱚᱜ ᱛᱟᱵᱚᱱ ᱯᱮ᱾ ᱟᱨ ᱡᱟᱦᱟᱸ ᱚᱲᱟᱜ ᱨᱮᱯᱮ ᱜᱤᱛᱤᱡ ᱠᱟᱱᱟ, ᱡᱟᱦᱟᱸ ᱵᱮᱰ ᱨᱮ, ᱚᱱᱟ ᱦᱚᱸ ᱛᱷᱚᱲᱟ ᱜᱟᱱ ᱢᱚᱛᱞᱚᱵ ᱠᱚᱴᱟ ᱠᱟᱛᱮ ᱜᱤᱛᱤᱡ ᱛᱟᱵᱚᱱ ᱯᱮ, ᱪᱮᱫᱟᱜ ᱥᱮ ᱟᱭᱢᱟ ᱜᱟᱱ ᱚᱱᱠᱟᱱ ᱵᱤᱧ ᱢᱮᱱᱟᱜ ᱠᱚᱣᱟ ᱡᱟᱦᱟᱸ ᱫᱚ ᱵᱤᱨ ᱠᱷᱚᱱ ᱞᱮ ᱠᱟᱛᱮ ᱤᱱᱥᱟᱱᱤ ᱵᱟᱥᱛᱤ ᱛᱮᱠᱚ ᱯᱚᱦᱪᱟᱜ ᱠᱟᱱᱟ ᱟᱨ ᱟᱵᱚᱣᱟᱜ ᱵᱮᱰ ᱦᱟᱹᱵᱤᱡ ᱠᱚ ᱯᱚᱦᱪᱟᱜ ᱠᱟᱱᱟ᱾ ᱟᱵᱚ ᱡᱟᱦᱟᱸ ᱵᱮᱰᱨᱩᱢ ᱢᱮᱱᱟᱜ ᱛᱟᱵᱚᱱᱟ, ᱚᱸᱰᱮ ᱟᱭᱢᱟ ᱜᱟᱱ ᱚᱱᱠᱟᱱᱟᱜ ᱟᱱᱣᱟᱱᱴᱮᱰ ᱥᱟᱢᱟᱱ ᱵᱟᱵᱚᱱ ᱫᱚᱦᱚᱭ ᱢᱟ, ᱡᱟᱦᱟᱸ ᱨᱮ ᱩᱱᱤ ᱩᱠᱩ ᱠᱟᱛᱮ ᱛᱟᱦᱮᱸ ᱫᱟᱲᱮᱭᱟᱜᱼᱟᱭ᱾ ᱟᱜᱟᱨ ᱡᱟᱦᱟᱸᱭ ᱤᱱᱥᱟᱱ ᱵᱤᱧ ᱮ ᱜᱮᱨ ᱠᱮᱫᱮᱭᱟ, ᱢᱮᱱᱠᱷᱟᱱ ᱥᱟᱱᱟᱢ ᱠᱷᱚᱱ ᱞᱟᱦᱟᱨᱮ ᱦᱚᱥᱯᱤᱴᱟᱞ ᱪᱟᱞᱟᱜ ᱡᱟᱹᱨᱩᱨᱤ ᱜᱮᱭᱟ᱾ ᱜᱟᱛᱮ ᱠᱚ, ᱩᱱᱤ ᱛᱤᱱᱟᱹᱜ ᱡᱟᱦᱟᱨ ᱩᱱᱤ ᱤᱱᱡᱮᱠᱴ ᱠᱟᱫᱮᱭᱟ, ᱮᱠᱡᱮᱠᱴᱞᱤ ᱱᱚᱣᱟ ᱫᱚ ᱚᱠᱚᱭ ᱦᱚᱸ ᱵᱟᱵᱚᱱ ᱵᱟᱲᱟᱭ ᱫᱟᱲᱮᱭᱟᱜᱼᱟ᱾ ᱚᱱᱟᱛᱮ ᱠᱟᱵᱷᱤ ᱠᱟᱵᱷᱟᱨ ᱱᱚᱣᱟ ᱵᱷᱤᱰᱤᱭᱳ ᱨᱮ ᱡᱟᱦᱟᱱᱟᱜ ᱪᱤᱡᱽ ᱜᱮ ᱞᱟᱹᱭ ᱠᱟᱱᱟ, ᱚᱱᱟᱛᱮ ᱟᱞᱚᱯᱮ ᱢᱮᱱᱟ ᱠᱤ ᱮᱠᱥᱯᱟᱨᱴ ᱡᱟᱦᱟᱸ ᱢᱮᱱᱟᱜ ᱠᱚ, ᱩᱱᱠᱩ ᱠᱚ ᱢᱮᱱᱫᱟ ᱠᱤ 90 ᱵᱟᱝ 80% ᱡᱟᱦᱟᱸ ᱵᱟᱭᱤᱴ ᱢᱮᱱᱟᱜᱼᱟ, ᱯᱷᱚᱞᱥ ᱵᱟᱭᱤᱴ ᱦᱩᱭᱩᱜ ᱠᱟᱱ ᱛᱟᱠᱚᱣᱟ, 20% ᱯᱷᱚᱞᱥ ᱵᱟᱭᱤᱴ ᱦᱩᱭᱩᱜ ᱠᱟᱱ ᱛᱟᱠᱚᱣᱟ᱾ ᱱᱚᱣᱟ ᱪᱤᱡᱽ ᱤᱫᱤ ᱠᱟᱛᱮ ᱫᱚ ᱟᱯᱮ ᱟᱞᱚᱯᱮ ᱪᱟᱞᱟᱜᱼᱟ, ᱥᱟᱱᱟᱢ ᱠᱷᱚᱱ ᱞᱟᱦᱟᱨᱮ ᱦᱚᱥᱯᱤᱴᱟᱞ ᱯᱚᱦᱪᱟᱜ ᱯᱮ᱾ ᱱᱚᱣᱟ ᱫᱚ ᱱᱚᱝᱠᱟᱱᱟᱜ ᱠᱚᱱᱰᱤᱥᱚᱱ ᱨᱮ ᱞᱟᱹᱜᱩ ᱦᱩᱭᱩᱜ ᱠᱟᱱᱟ, ᱡᱟᱵ ᱡᱟᱦᱟᱸᱭ ᱤᱱᱥᱟᱱ ᱡᱤᱣᱮᱫ ᱠᱟᱛᱮ ᱨᱩᱣᱟᱹᱲ ᱮᱱᱟᱭ, ᱡᱮᱭᱥᱮ ᱱᱩᱭ ᱫᱤᱯᱚᱠ, ᱡᱟᱦᱟᱸ ᱫᱚ ᱵᱩᱞᱚᱱᱫᱥᱚᱦᱚᱨ ᱨᱮᱱ ᱠᱟᱱᱟᱭ, ᱢᱤᱫᱴᱮᱱ ᱵᱩᱞᱚᱱᱫᱥᱚᱦᱚᱨ ᱨᱮᱱᱟᱜ ᱠᱟᱹᱴᱤᱡ ᱢᱟᱨᱟᱝ ᱟᱛᱳ ᱠᱷᱚᱱ, ᱛᱚ ᱱᱩᱭ ᱡᱤᱣᱮᱫ ᱠᱟᱛᱮ ᱨᱩᱣᱟᱹᱲ ᱮᱱᱟᱭ, ᱱᱩᱭᱟᱜ ᱠᱮᱥ ᱨᱮ ᱱᱚᱝᱠᱟ ᱦᱩᱭ ᱜᱚᱛᱮᱡ ᱞᱮᱱᱟ᱾ ᱵᱟᱠᱤ ᱫᱩᱥᱨᱟ ᱠᱳᱭ ᱠᱟᱨᱚᱱ ᱟᱨ ᱨᱤᱡᱚᱱ ᱫᱚ ᱵᱟᱝ ᱠᱟᱱᱟ᱾ ᱛᱚ ᱛᱤᱦᱤᱧᱟᱜ ᱵᱷᱤᱰᱤᱭᱳ ᱨᱮ ᱟᱵᱚ ᱵᱚᱱ ᱵᱟᱲᱟᱭ ᱠᱮᱫᱟ, ᱢᱤᱫᱴᱮᱡ ᱵᱩᱞᱚᱱᱫᱥᱚᱦᱚᱨ ᱨᱮ ᱢᱤᱫᱴᱮᱡ ᱚᱱᱠᱟᱱᱤᱡ ᱠᱚᱲᱟ ᱜᱤᱫᱽᱨᱟᱹ ᱡᱟᱦᱟᱸᱭ ᱧᱩᱛᱩᱢ ᱠᱟᱱᱟ ᱫᱤᱯᱚᱠ, ᱟᱡ ᱵᱟᱵᱟᱣᱟᱜ ᱧᱩᱛᱩᱢ ᱫᱚ ᱠᱟᱱᱟ, ᱟᱡ ᱵᱟᱵᱟᱣᱟᱜ ᱧᱩᱛᱩᱢ ᱡᱟᱦᱟᱸ ᱛᱟᱦᱮᱸ ᱞᱮᱱᱟ ᱜᱟᱛᱮ ᱠᱚ, ᱚᱱᱟ ᱠᱚᱢᱮᱱᱴ ᱨᱮ ᱞᱟᱹᱭ ᱛᱟᱵᱚᱱ ᱯᱮ, ᱱᱚᱣᱟ ᱵᱷᱤᱰᱤᱭᱳ ᱨᱮ ᱤᱧ ᱞᱟᱹᱭ ᱪᱩᱠᱟᱹᱣ ᱠᱟᱜᱼᱟ᱾ ᱛᱚ ᱩᱱᱤ ᱡᱟᱦᱟᱸ ᱟᱡ ᱵᱟᱵᱟᱭ ᱛᱟᱦᱮᱸ ᱞᱮᱱᱟ, ᱩᱱᱤ ᱛᱤᱦᱤᱧ ᱩᱱᱠᱩᱣᱟᱜ ᱯᱚᱨᱤᱵᱟᱨ ᱨᱮ ᱡᱟᱦᱟᱸ ᱪᱟᱞᱟᱣ ᱟᱠᱟᱱ ᱠᱷᱩᱥᱤ ᱟᱨᱦᱚᱸ ᱨᱩᱣᱟᱹᱲ ᱦᱮᱡ ᱟᱠᱟᱱᱟ᱾ ᱟᱨ ᱛᱤᱦᱤᱧ ᱟᱭᱢᱟ ᱜᱟᱱ ᱟᱛᱳ ᱴᱚᱞᱟ ᱨᱮᱱ ᱟᱨ ᱚᱱᱟ ᱡᱤᱞᱟ ᱨᱮᱱ ᱦᱚᱲ ᱦᱚᱸ ᱩᱱᱤ ᱜᱤᱫᱽᱨᱟᱹ ᱧᱮᱞ ᱞᱟᱹᱜᱤᱫ ᱠᱚ ᱦᱤᱡᱩᱜ ᱠᱟᱱᱟ᱾ ᱥᱟᱛ ᱨᱮ ᱩᱱᱤ ᱥᱟᱫᱷᱩ ᱵᱟᱵᱟ ᱦᱚᱸᱭ ᱯᱚᱦᱪᱟᱣ ᱟᱠᱟᱱᱟ᱾ ᱟᱨ ᱩᱱᱤ ᱥᱟᱫᱷᱩ ᱵᱟᱵᱟᱭ ᱢᱮᱱᱫᱟᱭ ᱠᱤ ᱤᱧ ᱜᱮ ᱱᱩᱭ ᱫᱚ ᱱᱤᱱᱟᱹᱜ 11 ᱥᱟᱞ ᱤᱧ ᱦᱟᱨᱟ ᱠᱮᱫᱮᱭᱟ, ᱤᱧ ᱜᱤᱧ ᱫᱚᱦᱚ ᱠᱮᱫᱮᱭᱟ᱾ ᱜᱟᱛᱮ ᱠᱚ, ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱱᱚᱝᱠᱟ ᱜᱮ ᱢᱤᱫᱴᱮᱡ ᱟᱵᱚᱣᱟᱜ ᱥᱟᱱᱛᱷᱟᱞᱤ ᱯᱷᱤᱞᱢ ᱵᱮᱱᱟᱣ ᱠᱟᱱᱟ᱾ ᱟᱨ ᱱᱚᱣᱟ ᱥᱟᱱᱛᱷᱟᱞᱤ ᱯᱷᱤᱞᱢ ᱨᱮ ᱡᱟᱥᱴ ᱞᱟᱭᱤᱠ ᱱᱚᱝᱠᱟ ᱜᱮ ᱠᱟᱹᱦᱱᱤ ᱢᱮᱱᱟᱜᱼᱟ, ᱞᱮᱠᱤᱱ ᱚᱸᱰᱮ ᱫᱚ ᱵᱟᱯᱞᱟ ᱨᱮᱱᱟᱜ ᱢᱚᱦᱚᱞ ᱪᱟᱞᱟᱜ ᱠᱟᱱ ᱛᱟᱦᱮᱱᱟ ᱟᱨ ᱩᱱ ᱨᱮᱜᱮ ᱩᱱᱤ ᱢᱤᱫᱴᱮᱡ ᱥᱱᱮᱠ ᱵᱟᱭᱤᱴ ᱦᱩᱭᱩᱜ ᱠᱟᱱᱟ ᱟᱨ ᱩᱱᱤ ᱡᱟᱦᱟᱸ ᱵᱟᱹᱦᱩ ᱠᱩᱲᱤ ᱞᱮᱠᱟᱱᱤᱡ ᱛᱟᱦᱮᱱ ᱠᱟᱱᱟ, ᱩᱱᱤᱭᱟᱜ ᱡᱤᱣᱤ ᱪᱟᱞᱟᱜ ᱠᱟᱱᱟ᱾ ᱮᱠᱪᱩᱭᱮᱞ ᱨᱮ ᱱᱚᱣᱟ ᱯᱷᱤᱞᱢ ᱨᱮᱱᱟᱜ ᱧᱩᱛᱩᱢ ᱪᱮᱫ ᱠᱟᱱᱟ ᱦᱟᱸᱜ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱹᱰᱤ ᱜᱮ ᱢᱤᱫᱴᱮᱡ ᱫᱟᱨᱫᱽᱱᱟᱠ ᱜᱟᱱᱟ ᱦᱚᱸ ᱢᱮᱱᱟᱜᱼᱟ ᱟᱨ ᱚᱱᱟ ᱜᱟᱱᱟ ᱟᱜᱟᱨ ᱟᱯᱮ ᱯᱮ ᱫᱤᱥᱟᱹᱭᱮᱫ ᱠᱷᱟᱱ, ᱚᱱᱟ ᱦᱚᱸ ᱠᱚᱢᱮᱱᱴ ᱨᱮ ᱡᱟᱹᱨᱩᱲ ᱯᱮ ᱞᱟᱹᱭ ᱛᱟᱵᱚᱱᱟ᱾ ᱟᱨ ᱮᱠᱪᱩᱭᱮᱞ ᱨᱮ ᱵᱤᱧ ᱠᱮ ᱵᱟᱨᱮ ᱛᱮ ᱟᱜᱟᱨ ᱡᱟᱦᱟᱸ ᱛᱤᱱᱟᱹᱜ ᱱᱚᱣᱟ ᱵᱷᱤᱰᱤᱭᱳ ᱨᱮᱵᱚᱱ ᱨᱚᱲ ᱠᱮᱫᱟ, ᱚᱱᱟ ᱠᱷᱚᱱ ᱡᱟᱹᱥᱛᱤ ᱥᱮ ᱡᱟᱦᱟᱱᱟᱜ ᱱᱚᱞᱮᱡᱽ ᱜᱮ ᱢᱮᱱᱟᱜ ᱛᱟᱵᱚᱱᱟ, ᱡᱟᱹᱨᱩᱲ ᱱᱚᱣᱟ ᱵᱷᱤᱰᱤᱭᱳ ᱨᱮᱯᱮ ᱠᱚᱢᱮᱱᱴ ᱛᱟᱵᱚᱱᱟ, ᱥᱮᱭᱟᱨ ᱛᱟᱵᱚᱱᱟ, ᱛᱟᱠᱤ ᱟᱭᱢᱟ ᱜᱟᱱ ᱦᱚᱲ ᱠᱚ ᱱᱚᱣᱟ ᱵᱟᱨᱮ ᱛᱮᱠᱚ ᱵᱟᱲᱟᱭ ᱫᱟᱲᱮᱭᱟᱜ ᱠᱚ, ᱵᱩᱡᱷᱟᱹᱣ ᱫᱟᱲᱮᱭᱟᱜ ᱟᱨ ᱵᱚᱦᱚᱛ ᱟᱭᱢᱟ ᱡᱟᱱᱠᱟᱨᱤ ᱦᱚᱲ ᱴᱷᱮᱱ ᱯᱚᱦᱚᱸᱪᱟᱣ ᱫᱟᱲᱮᱭᱟᱜ, ᱛᱟᱠᱤ ᱵᱤᱧ ᱠᱷᱚᱱ ᱠᱚ ᱵᱟᱧᱪᱟᱣ ᱫᱟᱲᱮᱭᱟᱜ᱾ ᱪᱮᱫᱟᱜ ᱥᱮ ᱵᱤᱧ ᱫᱚ ᱟᱵᱚᱣᱟᱜ ᱡᱟᱦᱟᱸ ᱯᱨᱟᱠᱨᱤᱛᱤ ᱢᱮᱱᱟᱜᱼᱟ, ᱮᱱᱵᱷᱟᱭᱨᱚᱱᱢᱮᱱᱴ ᱢᱮᱱᱟᱜᱼᱟ, ᱚᱱᱟ ᱨᱮᱱ ᱢᱤᱫᱴᱮᱡ ᱤᱢᱯᱚᱨᱴᱮᱱᱥ ᱠᱚᱢᱯᱳᱱᱮᱱᱴ ᱠᱟᱱᱟ ᱠᱚ, ᱤᱢᱯᱚᱨᱴᱮᱱᱥ ᱪᱤᱡᱽ ᱠᱟᱱᱟ ᱠᱚ᱾ ᱟᱜᱟᱨ ᱩᱱᱠᱩ ᱵᱟᱠᱚ ᱛᱟᱦᱮᱱ ᱠᱷᱟᱱ ᱟᱭᱢᱟ ᱪᱤᱡᱽ ᱦᱩᱭ ᱫᱟᱲᱮᱭᱟᱜᱼᱟ᱾ ᱞᱮᱠᱤᱱ ᱱᱚᱰᱮ ᱫᱤᱠᱠᱟᱛ ᱢᱮᱱᱟᱜᱼᱟ, ᱤᱱᱥᱟᱱ ᱡᱟᱦᱟᱸᱭ ᱢᱮᱱᱟᱜ ᱵᱚᱱᱟ, ᱩᱱᱠᱩ ᱤᱱᱥᱟᱱ ᱠᱷᱚᱱ ᱯᱨᱚᱵᱞᱮᱢ ᱵᱤᱧ ᱟᱜ ᱦᱩᱭᱩᱜ ᱠᱟᱱᱟ, ᱟᱨ ᱵᱤᱧ ᱠᱷᱚᱱ ᱯᱨᱚᱵᱞᱮᱢ ᱤᱱᱥᱟᱱᱟᱜ ᱦᱩᱭᱩᱜ ᱠᱟᱱᱟ᱾ ᱵᱟᱥ ᱱᱚᱜᱼᱚᱭ ᱱᱚᱣᱟ ᱪᱤᱡᱽ ᱠᱟᱱ ᱜᱮᱭᱟ᱾ ᱪᱮᱫᱟᱜ ᱥᱮ ᱩᱱᱠᱩ ᱫᱚ ᱡᱟᱦᱨᱤᱞᱟ ᱢᱮᱱᱟᱜ ᱠᱚᱣᱟ, ᱡᱟᱦᱟᱸ ᱤᱱᱥᱟᱱ ᱟᱜᱟᱨ ᱡᱟᱦᱟᱸ ᱞᱮᱠᱟᱭ ᱜᱮᱨ ᱠᱮᱫᱮᱭᱟ, ᱢᱮᱱᱠᱷᱟᱱ ᱩᱱᱠᱩᱣᱟᱜ ᱡᱤᱣᱤ ᱪᱟᱞᱟᱜ ᱨᱮᱱᱟᱜ ᱥᱟᱱᱟᱢ ᱠᱷᱚᱱ ᱡᱟᱫᱟ ᱨᱤᱠᱥ ᱛᱟᱦᱮᱱ ᱠᱟᱱᱟ᱾ ᱥᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱮᱠᱪᱩᱭᱟᱞ ᱨᱮ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱵᱚᱱ ᱧᱟᱯᱟᱢ ᱠᱟᱱᱟ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱟᱵᱚᱣᱟᱜ ᱟᱯᱱᱟᱨᱟᱜ ᱪᱮᱱᱮᱞ ᱨᱟᱡᱮᱥ ᱥᱚᱨᱮᱱ ᱚᱯᱷᱤᱥᱤᱭᱟᱞ ᱭᱩᱴᱩᱵ ᱪᱮᱱᱮᱞ ᱟᱜᱟᱨ ᱱᱤᱛ ᱦᱟᱹᱵᱤᱡ ᱛᱮ ᱵᱟᱯᱮ ᱥᱟᱵᱥᱠᱨᱟᱭᱤᱵ ᱠᱟᱜᱼᱟ, ᱛᱚ ᱡᱚᱞᱫᱤ ᱥᱟᱵᱥᱠᱨᱟᱭᱤᱵ ᱛᱟᱵᱚᱱ ᱯᱮ, ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ ᱟᱯᱮ ᱨᱮᱱ ᱩᱱᱠᱩ ᱜᱟᱛᱮ ᱠᱚᱲᱟ ᱴᱷᱮᱱ, ᱡᱟᱦᱟᱸᱭ ᱫᱚ ᱧᱤᱫᱟᱹ ᱧᱩᱛ ᱠᱚ ᱫᱟᱬᱟᱱ ᱠᱟᱱᱟ, ᱡᱟᱦᱟᱸᱭ ᱴᱷᱮᱡ ᱥᱢᱟᱨᱴ ᱯᱷᱳᱱ ᱢᱮᱱᱟᱜᱼᱟ᱾ ᱱᱚᱣᱟ ᱵᱷᱤᱰᱤᱭᱳ ᱟᱜᱟᱨ ᱯᱮ ᱥᱮᱭᱟᱨ ᱠᱮᱫᱟ ᱢᱮᱱᱠᱷᱟᱱ, ᱛᱚ ᱩᱱᱠᱩ ᱦᱚᱸᱠᱚ ᱵᱩᱡᱷᱟᱹᱣᱟ ᱠᱤ ᱠᱩᱪ ᱠᱟᱢ ᱨᱮᱱᱟᱜ ᱵᱷᱤᱰᱤᱭᱳ ᱥᱮᱭᱟᱨ ᱠᱟᱱᱟ᱾ ᱣᱮᱥᱮ ᱢᱟ ᱛᱚ ᱫᱳᱥᱛ ᱭᱟᱨ ᱢᱟᱡᱟᱠ ᱨᱮ ᱟᱭᱢᱟ ᱜᱟᱱ ᱨᱤᱞᱥ ᱵᱷᱤᱰᱤᱭᱳ ᱵᱚᱱ ᱥᱮᱭᱟᱨ ᱟᱠᱚ ᱠᱟᱱᱟ, ᱞᱮᱠᱤᱱ ᱠᱟᱵᱷᱤ ᱠᱟᱵᱷᱟᱨ ᱤᱢᱯᱚᱨᱴᱮᱱᱥ ᱵᱷᱤᱰᱤᱭᱳ, ᱞᱟᱭᱤᱯᱷ ᱨᱮᱱᱟᱜ ᱵᱚᱦᱚᱛ ᱡᱟᱹᱨᱩᱨᱤ ᱡᱟᱱᱠᱟᱨᱤ ᱵᱷᱤᱰᱤᱭᱳ ᱥᱮᱭᱟᱨ ᱦᱚᱸ ᱡᱟᱹᱨᱩᱨᱤ ᱜᱮᱭᱟ᱾ ᱥᱚ ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾ ᱧᱟᱯᱟᱢ ᱠᱟᱱᱟ ᱵᱚᱱ ᱦᱟᱸᱜ ᱥᱟᱱᱛᱷᱟᱞᱤ ᱨᱮᱱᱟᱜ ᱟᱨ ᱢᱤᱫᱴᱮᱡ ᱱᱚᱝᱠᱟ ᱜᱮ ᱤᱱᱴᱟᱨᱮᱥᱴᱤᱝ ᱟᱨ ᱫᱷᱟᱢᱟᱠᱮᱫᱟᱨ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾